ᱵᱤᱡᱮᱯᱤ ᱨᱮᱱ ᱮᱡᱮᱱᱴ ᱥᱟᱱᱛᱟᱲ ᱠᱚ ᱵᱮᱯᱷᱟᱞᱛᱩ ᱢᱩᱫᱽᱫᱟ ᱨᱮ ᱟᱹᱲᱡᱷᱟᱹᱣ ᱫᱚᱦᱚ ᱠᱚ ᱞᱟᱹᱜᱤᱫ ᱟᱨ ᱫᱤᱥᱚᱢ ᱨᱮᱱᱟᱝ ᱥᱛᱷᱤᱛᱤ ᱪᱮᱫ ᱦᱩᱭᱩᱜ ᱠᱟᱱᱟ, ᱚᱱᱛᱮ ᱦᱚᱲᱟᱜ ᱵᱚᱦᱚᱜ ᱵᱟᱝ ᱥᱮᱱᱚᱜ ᱞᱟᱹᱜᱤᱫ ᱱᱚᱝᱠᱟᱱ ᱢᱩᱫᱽᱫᱟ ᱠᱚ ᱮᱢᱮᱜᱼᱟ, ᱡᱟᱦᱟᱸ ᱨᱮᱫᱚ ᱥᱟᱱᱛᱟᱲ ᱠᱚ ᱟᱹᱲᱡᱷᱟᱹᱣ ᱠᱟᱛᱮᱫ ᱠᱚ ᱫᱚᱦᱚ ᱠᱟᱠᱚ ᱠᱟᱱᱟ᱾ ᱟᱨ ᱱᱚᱝᱠᱟ ᱞᱟᱹᱜᱤᱫ ᱵᱤᱡᱮᱯᱤ ᱨᱮᱱ ᱮᱡᱮᱱᱴ ᱠᱷᱚᱞᱮᱟᱢ ᱠᱚ ᱠᱟᱹᱢᱤ ᱠᱟᱱᱟ᱾ ᱛᱤᱱᱟᱹᱜ ᱜᱟᱱ ᱤᱥᱟᱭ ᱦᱚᱲ ᱠᱚ ᱟᱨ ᱵᱟᱝᱢᱟ ᱡᱤᱥᱩ ᱠᱷᱨᱤᱥᱴᱤᱭᱟᱱ ᱦᱚᱲ ᱠᱚ ᱟᱠᱚ ᱫᱚᱠᱚ ᱞᱟᱹᱭᱩᱜ ᱠᱟᱱᱟ ᱥᱩᱫᱷ ᱥᱟᱱᱛᱟᱲ ᱠᱟᱱᱟᱞᱮ, ᱟᱨ ᱡᱟᱦᱟᱸᱭ ᱡᱤᱥᱩ ᱵᱟᱹᱱᱩᱜ ᱠᱚᱣᱟ ᱩᱱᱠᱩ ᱫᱚ ᱚᱥᱩᱫᱷ ᱥᱟᱱᱛᱟᱲ ᱠᱟᱱᱟ ᱠᱚ ᱟᱨ ᱵᱟᱝᱢᱟ ᱵᱤᱜᱽᱰᱟ ᱥᱟᱱᱛᱟᱲ ᱠᱟᱱᱟ ᱠᱚ᱾ ᱟᱨ ᱩᱱᱠᱩ ᱥᱩᱫᱷ ᱥᱟᱱᱛᱟᱲ ᱜᱮ ᱚᱞ ᱪᱤᱠᱤ ᱨᱮᱱᱟᱝ ᱵᱤᱨᱳᱫᱷ ᱟᱨᱦᱚᱸ ᱫᱚᱦᱲᱟ ᱛᱮᱠᱚ ᱵᱤᱨᱳᱫᱷ ᱟᱠᱟᱫ, ᱡᱟᱦᱟᱸ ᱫᱚ ᱱᱤᱛ ᱪᱟᱨᱪᱟ ᱨᱮᱱᱟᱝ ᱵᱤᱥᱚᱭ ᱵᱮᱱᱟᱣ ᱟᱠᱟᱱᱟ᱾ ᱢᱮᱱᱫᱚ ᱯᱳᱥᱴᱚᱨ ᱟᱨᱦᱚᱸ ᱠᱚ ᱚᱰᱚᱠ ᱟᱠᱟᱫ, ᱟᱵᱚ ᱫᱚ ᱵᱟᱵᱚ ᱦᱟᱛᱟᱣᱟ ᱡᱟᱦᱟᱸ ᱫᱚ ᱚᱞ ᱪᱤᱠᱤ ᱟᱨ ᱟᱵᱚᱣᱟᱜ ᱫᱚ ᱫᱮᱵᱽᱱᱚᱜᱚᱨᱤ ᱜᱮ ᱛᱟᱦᱮᱱᱚᱜ, ᱱᱚᱝᱠᱟᱱ ᱯᱳᱥᱴᱚᱨ ᱠᱚ ᱞᱟᱹᱭ ᱟᱠᱟᱫ᱾ ᱟᱨ ᱟᱞᱮ ᱫᱚ ᱥᱩᱫᱷ ᱥᱟᱱᱛᱟᱲ ᱠᱟᱱᱟᱞᱮ᱾ ᱡᱟᱦᱟᱸᱭ ᱥᱟᱱᱛᱟᱲ ᱟᱡᱟᱜ ᱫᱷᱚᱨᱚᱢ ᱵᱟᱹᱜᱤ ᱠᱟᱛᱮᱫ ᱮᱴᱟᱜ ᱦᱚᱲᱟᱜ ᱫᱷᱚᱨᱚᱢᱮ ᱟᱯᱱᱟᱨ ᱟᱠᱟᱫ, ᱟᱡᱟᱜ ᱟᱹᱨᱤᱪᱟᱹᱞᱤ, ᱯᱚᱨᱚᱢᱯᱚᱨᱟ, ᱯᱚᱨᱤᱪᱚᱭ, ᱵᱮᱦᱟ ᱵᱟᱯᱞᱟ ᱠᱚ ᱮᱢᱟᱱ ᱠᱚ ᱡᱮᱛᱮ ᱵᱟᱹᱜᱤ ᱠᱟᱛᱮᱫ ᱡᱤᱥᱩ ᱠᱷᱨᱤᱥᱴᱤᱭᱟᱱ ᱞᱮᱠᱟᱭ ᱵᱮᱦᱟ ᱵᱟᱯᱞᱟᱜ ᱠᱟᱱᱟ, ᱩᱱᱤ ᱞᱟᱹᱭᱩᱜ ᱠᱟᱱᱟᱭ ᱛᱮᱦᱮᱧ ᱥᱩᱫᱷ ᱥᱟᱱᱛᱟᱲ᱾ ᱟᱨ ᱡᱟᱦᱟᱸᱭ ᱟᱠᱚᱣᱟᱜ ᱟᱹᱨᱤᱪᱟᱹᱞᱤ ᱨᱮ ᱢᱮᱱᱟᱜ ᱠᱚᱣᱟ, ᱱᱩᱠᱩ ᱠᱚ ᱢᱮᱛᱟ ᱠᱚ ᱠᱟᱱᱟ ᱵᱤᱜᱽᱰᱟ ᱥᱟᱱᱛᱟᱲ᱾ ᱢᱮᱱᱫᱚ ᱱᱚᱣᱟ ᱯᱳᱥᱴᱚᱨ ᱞᱚᱧᱪ ᱮᱱ ᱛᱟᱭᱚᱢ ᱟᱠᱚ ᱜᱮᱠᱚ ᱞᱟᱡᱟᱣ ᱯᱟᱲᱟᱣ ᱦᱚᱪᱚ ᱟᱠᱟᱱᱟ ᱯᱩᱨᱟᱹ ᱜᱚᱴᱟ ᱫᱷᱟᱹᱨᱛᱤ ᱨᱮ᱾ ᱵᱤᱡᱮᱯᱤᱭᱟᱜ ᱮᱡᱮᱱᱰᱟ ᱵᱚ ᱵᱟᱲᱟᱭ ᱜᱮᱭᱟ᱾ ᱱᱚᱝᱠᱟᱱ ᱢᱤᱫ ᱢᱩᱫᱽᱫᱟ ᱥᱟᱨᱟᱫᱤᱱ ᱥᱚᱢᱟᱡᱽ ᱛᱟᱞᱟᱨᱮ ᱞᱮ ᱪᱟᱯᱟᱫ ᱠᱟᱜ ᱠᱟᱱᱟᱭ, ᱡᱟᱦᱟᱸ ᱨᱮᱫᱚ ᱦᱚᱲ ᱟᱹᱲᱡᱷᱟᱹᱣ ᱠᱟᱛᱮᱫ ᱠᱚ ᱛᱟᱦᱮᱱ ᱠᱟᱱᱟ᱾ ᱫᱤᱥᱚᱢ ᱨᱮᱱᱟᱝ ᱥᱛᱷᱤᱛᱤ ᱪᱮᱫ ᱦᱩᱭᱩᱜ ᱠᱟᱱᱟ, ᱱᱚᱛᱮ ᱦᱚᱲᱟᱜ ᱫᱷᱮᱭᱟᱱ ᱜᱮ ᱵᱟᱝ ᱪᱟᱞᱟᱜ ᱠᱟᱱᱟ᱾ ᱟᱨ ᱵᱟᱝᱢᱟ ᱫᱤᱥᱚᱢ ᱨᱮ ᱡᱟᱦᱟᱸ ᱞᱮᱠᱟ ᱢᱮᱦᱝᱜᱟᱭ ᱰᱷᱮᱨ ᱟᱠᱟᱱᱟ, ᱱᱚᱣᱟ ᱢᱮᱦᱝᱜᱟᱭ ᱪᱮᱛᱟᱱ ᱨᱮ ᱦᱚᱲᱟᱜ ᱫᱷᱮᱭᱟᱱ ᱟᱞᱚ ᱪᱟᱞᱟᱜ ᱢᱟ᱾ ᱟᱨ ᱫᱤᱥᱚᱢᱮ ᱟᱹᱠᱷᱨᱤᱧ ᱠᱮᱜᱼᱟ ᱡᱟᱦᱟᱸ ᱞᱮᱠᱟ ᱪᱟᱭᱱᱟ ᱴᱷᱮᱱ, ᱱᱚᱛᱮ ᱦᱚᱲᱟᱜ ᱫᱷᱮᱭᱟᱱ ᱟᱞᱚ ᱪᱟᱞᱟᱜ ᱢᱟ᱾ ᱱᱚᱣᱟ ᱠᱚ ᱞᱟᱹᱜᱤᱫ ᱵᱤᱡᱮᱯᱤ ᱵᱟᱞᱟ ᱜᱚᱫᱤ ᱢᱤᱰᱤᱭᱟ ᱢᱟᱫᱽᱫᱷᱚᱢ ᱛᱮ ᱱᱚᱝᱠᱟᱱ ᱢᱩᱫᱽᱫᱟ ᱢᱤᱢᱤᱫᱴᱟᱝ ᱮ ᱪᱟᱯᱟᱫᱮᱜᱼᱟ, ᱡᱟᱦᱟᱸ ᱨᱮᱫᱚ ᱦᱚᱲ ᱟᱹᱲᱡᱷᱟᱹᱣ ᱠᱟᱛᱮᱫ ᱠᱚ ᱛᱟᱦᱮᱱ ᱠᱟᱱᱟ ᱟᱨ ᱫᱤᱥᱚᱢ ᱨᱮᱱᱟᱝ ᱚᱥᱚᱞ ᱥᱚᱢᱚᱥᱭᱟ ᱥᱮᱫ ᱵᱟᱝ ᱠᱚ ᱪᱟᱞᱟᱜ ᱠᱟᱱᱟ᱾ ᱚᱱᱠᱟ ᱜᱮ ᱟᱵᱚ ᱥᱟᱱᱛᱟᱲ ᱵᱷᱤᱛᱤᱨ ᱨᱮᱦᱚᱸ ᱛᱤᱱᱟᱹᱜ ᱜᱟᱱ ᱟᱡ ᱨᱮᱱ ᱮᱡᱮᱱᱴ ᱢᱮᱱᱟᱜ ᱠᱚᱣᱟ, ᱡᱟᱦᱟᱸ ᱫᱚ ᱵᱮᱯᱷᱟᱞᱛᱩ ᱢᱩᱫᱽᱫᱟ, ᱡᱟᱦᱟᱸ ᱫᱚ ᱚᱞ ᱪᱤᱠᱤ ᱠᱚ ᱵᱤᱨᱳᱫᱷᱮᱜᱼᱟ, ᱢᱮᱱᱫᱚ ᱚᱞ ᱪᱤᱠᱤ ᱧᱩᱛᱩᱢ ᱜᱮᱠᱚ ᱵᱤᱨᱳᱫᱷᱮᱜᱼᱟ᱾ ᱚᱞ ᱪᱤᱠᱤ ᱵᱤᱨᱳᱫᱷ ᱫᱚ ᱮᱠᱟᱞ ᱜᱮ ᱵᱟᱠᱚ ᱫᱟᱲᱮᱭᱟᱜᱼᱟ, ᱪᱮ ᱚᱠᱟ ᱠᱷᱚᱱ ᱱᱤᱛᱚᱜ ᱡᱟᱦᱟᱸ ᱞᱮᱠᱟ ᱚᱞ ᱪᱤᱠᱤ ᱦᱚᱲ ᱠᱚ ᱜᱨᱚᱦᱚᱬ ᱟᱠᱟᱫᱼᱟ, ᱢᱮᱱᱫᱚ ᱦᱚᱲ ᱠᱚ ᱴᱷᱮᱱ ᱠᱷᱚᱱ ᱵᱟᱠᱚ ᱚᱪᱚᱜ ᱫᱟᱲᱮᱭᱟᱜᱼᱟ᱾ ᱟᱨ ᱚᱱᱟ ᱠᱚ ᱵᱟᱲᱟᱭ ᱠᱟᱛᱮᱫ ᱨᱮᱦᱚᱸ ᱜᱮ ᱱᱤᱛ ᱛᱤᱱᱟᱹᱜ ᱜᱟᱱ ᱵᱤᱡᱮᱯᱤ ᱨᱤᱱ ᱮᱡᱮᱱᱴ ᱡᱟᱦᱟᱸ ᱫᱚ ᱚᱞ ᱪᱤᱠᱤ ᱠᱚ ᱵᱤᱨᱳᱫᱷᱮᱜᱼᱟ ᱟᱨ ᱥᱟᱱᱛᱟᱲ ᱠᱚ ᱟᱹᱲᱡᱷᱟᱹᱣ ᱨᱮᱠᱚ ᱫᱚᱦᱚ ᱠᱟᱠᱚ ᱠᱟᱱᱟ᱾ ᱱᱚᱣᱟ ᱫᱚ ᱟᱨ ᱠᱷᱩᱞᱮᱟᱢ ᱵᱩᱡᱷᱟᱹᱣ ᱧᱟᱢᱚᱜ ᱠᱟᱱᱟ ᱫᱚ ᱵᱤᱡᱮᱯᱤᱭᱟᱜ ᱥᱮᱴ ᱮᱡᱮᱱᱰᱟ ᱠᱟᱱᱟ ᱢᱮᱱᱛᱮ᱾ ᱱᱚᱜᱼᱚᱭ ᱛᱤᱱᱟᱹᱜ ᱫᱤᱱ ᱢᱟᱲᱟᱝ ᱨᱮ ᱚᱞᱪᱤᱠᱤ ᱠᱚ ᱵᱤᱨᱳᱫᱷ ᱞᱮᱜᱼᱟ ᱛᱤᱱᱟᱹᱜ ᱜᱟᱱ ᱫᱩᱢᱠᱟ ᱠᱚᱞᱮᱡᱽ ᱨᱮᱱ ᱤᱥᱟᱭ ᱥᱴᱩᱰᱮᱱᱴ ᱠᱚ, ᱟᱨ ᱟᱠᱚ ᱵᱤᱨᱳᱫᱷ ᱮᱱ ᱛᱟᱭᱚᱢ ᱜᱮ ᱚᱞᱪᱤᱠᱤ ᱨᱮᱱᱟᱝ ᱞᱟᱹᱲᱦᱟᱹᱭ ᱟᱨᱦᱚᱸ ᱡᱳᱨᱫᱟᱨ ᱞᱮᱱᱟ᱾ ᱟᱨ ᱵᱟᱝᱢᱟ ᱜᱚᱴᱟ ᱯᱟᱲᱟ ᱚᱞᱪᱤᱠᱤ ᱨᱮᱱᱟᱝ ᱪᱟᱨᱪᱟ ᱦᱩᱭ ᱞᱮᱱᱟ ᱟᱨ ᱞᱟᱹᱲᱦᱟᱹᱭ ᱦᱚᱸ ᱡᱳᱨᱫᱟᱨ ᱞᱮᱱᱟ ᱟᱨ ᱟᱹᱰᱤ ᱟᱭᱢᱟ ᱦᱚᱲ ᱚᱞᱪᱤᱠᱤ ᱦᱚᱸᱠᱚ ᱵᱟᱝ ᱪᱮᱫ ᱞᱮᱱ ᱦᱚᱲ ᱦᱚᱸᱠᱚ ᱪᱮᱫ ᱮᱱᱟ᱾ ᱤᱱᱟᱹ ᱛᱟᱭᱚᱢ ᱡᱷᱟᱲᱠᱷᱚᱸᱰ ᱨᱮᱦᱚᱸ ᱚᱞᱪᱤᱠᱤ ᱦᱩᱞ ᱵᱟᱹᱭᱥᱤ ᱞᱮᱠᱟᱱ ᱥᱚᱢᱢᱤᱞᱚᱱᱤ ᱠᱚ ᱱᱤᱛᱚᱜ ᱢᱟᱨᱟᱝ ᱢᱟᱨᱟᱝ ᱥᱚᱢᱢᱤᱞᱚᱱᱤ ᱧᱮᱞᱚᱜ ᱠᱟᱱᱟ ᱟᱨ ᱡᱷᱟᱲᱠᱷᱚᱸᱰ ᱥᱚᱨᱠᱟᱨ ᱦᱚᱸ ᱚᱞᱪᱤᱠᱤ ᱛᱮ ᱵᱚᱦᱤ ᱪᱷᱟᱯᱟᱭ ᱢᱟᱭ ᱢᱮᱱᱛᱮ ᱱᱚᱣᱟ ᱢᱟᱝ ᱡᱟᱦᱟᱸ ᱱᱚᱣᱟ ᱡᱳᱨᱫᱟᱨ ᱮ ᱥᱟᱵ ᱟᱠᱟᱫᱼᱟ᱾ ᱢᱮᱱᱠᱷᱟᱱ ᱚᱞᱪᱤᱠᱤ ᱵᱤᱨᱳᱫᱷᱤ ᱠᱚ ᱟᱠᱚ ᱡᱟᱦᱟᱸ ᱠᱚ ᱵᱷᱟᱹᱵᱤ ᱞᱮᱫ ᱚᱞᱪᱤᱠᱤ ᱵᱤᱨᱳᱫᱷ ᱠᱟᱛᱮ ᱞᱮ ᱟᱛᱚᱢ ᱦᱚᱪᱚᱭᱟ ᱢᱮᱱᱛᱮ, ᱢᱮᱱᱠᱷᱟᱱ ᱩᱞᱴᱟᱹ ᱮᱱᱟ ᱢᱟᱢᱞᱟ᱾ ᱢᱮᱱᱫᱚ ᱚᱞᱪᱤᱠᱤ ᱥᱚᱢᱚᱨᱛᱷᱚᱱ ᱨᱮ ᱱᱚᱝᱠᱟ ᱡᱳᱨᱫᱟᱨ ᱞᱟᱹᱲᱦᱟᱹᱭ ᱮᱱᱟ ᱫᱚ ᱱᱚᱜᱼᱚᱭ ᱦᱤᱡᱩᱜ ᱠᱟᱱ 4 ᱛᱟᱹᱨᱤᱠᱷ ᱦᱤᱞᱳᱜ ᱡᱷᱟᱲᱠᱷᱚᱸᱰ ᱵᱚᱱᱫ ᱢᱮᱱᱟᱜ ᱟᱠᱟᱫᱼᱟ, ᱡᱟᱦᱟᱸ ᱨᱮᱫᱚ ᱥᱚᱨᱠᱟᱨ ᱡᱩᱫᱤ ᱚᱞᱪᱤᱠᱤ ᱛᱮ ᱵᱚᱦᱤ ᱵᱟᱭ ᱪᱷᱟᱯᱟᱭᱟ, ᱢᱮᱱᱠᱷᱟᱱ ᱯᱩᱨᱟᱹ ᱡᱷᱟᱲᱠᱷᱚᱸᱰ ᱵᱚᱱᱫᱚᱜᱼᱟ ᱢᱮᱱᱛᱮ ᱠᱷᱩᱞᱮᱟᱢ ᱠᱚ ᱞᱟᱹᱭ ᱟᱠᱟᱫᱼᱟ᱾ ᱢᱮᱱᱠᱷᱟᱱ ᱚᱞᱪᱤᱠᱤ ᱱᱩᱠᱩ ᱠᱚ ᱵᱤᱨᱳᱫᱷᱮᱜᱼᱟ ᱵᱤᱡᱮᱯᱤ ᱨᱮᱱ ᱮᱡᱮᱱᱴ ᱠᱚ, ᱤᱥᱟᱭ ᱫᱷᱚᱨᱚᱢ ᱦᱟᱛᱟᱣ ᱟᱠᱟᱫ ᱦᱚᱲ ᱠᱚ, ᱡᱟᱦᱟᱸᱭ ᱥᱟᱱᱛᱟᱲ ᱠᱷᱚᱱ ᱠᱚ ᱪᱟᱵᱟ ᱟᱠᱟᱱᱟ, ᱥᱟᱱᱛᱟᱲ ᱞᱮᱠᱟᱛᱮ ᱩᱯᱨᱩᱢ ᱜᱮ ᱛᱟᱠᱚ ᱵᱟᱹᱱᱩᱜᱼᱟ, ᱩᱱᱠᱩ ᱦᱚᱲ ᱠᱚᱠᱚ ᱵᱤᱨᱳᱫᱷᱮᱜᱼᱟ᱾ ᱢᱮᱱᱠᱷᱟᱱ ᱟᱠᱚ ᱵᱤᱨᱳᱫᱷ ᱞᱮᱠᱷᱟᱱ ᱫᱚ ᱢᱟᱢᱞᱟ ᱫᱚ ᱩᱞᱴᱟᱹ ᱜᱮ ᱦᱩᱭᱩᱜ ᱠᱟᱱᱟ᱾ ᱢᱮᱱᱫᱚ ᱱᱤᱛᱚᱜ ᱠᱚ ᱵᱤᱨᱳᱫᱷ ᱟᱠᱟᱫᱼᱟ, ᱢᱮᱱᱫᱚ ᱞᱟᱹᱲᱦᱟᱹᱭ ᱟᱨᱦᱚᱸ ᱡᱳᱨᱫᱟᱨᱚᱜᱼᱟ ᱢᱮᱱᱛᱮ ᱟᱥᱚᱝᱠᱟ ᱵᱩᱡᱷᱟᱹᱜ ᱠᱟᱱᱟ᱾ ᱢᱮᱱᱫᱚ ᱚᱞᱪᱤᱠᱤ ᱵᱤᱨᱳᱫᱷᱤ ᱠᱚ ᱫᱷᱳᱠᱟ ᱠᱚ ᱧᱟᱢᱮᱫ ᱞᱮᱠᱟ ᱮᱠ ᱯᱨᱚᱠᱟᱨ ᱦᱩᱭᱩᱜ ᱠᱟᱱᱟ᱾ ᱱᱩᱠᱩ ᱵᱤᱡᱮᱯᱤ ᱨᱤᱱ ᱮᱡᱮᱱᱴ ᱠᱚ ᱵᱤᱨᱳᱫᱷ ᱠᱮᱫ ᱛᱟᱭᱚᱢ ᱢᱤᱫᱴᱟᱝ ᱯᱳᱥᱴᱚᱨ ᱫᱚᱢᱮ ᱠᱷᱚᱱ ᱫᱚᱢᱮ ᱵᱷᱟᱭᱨᱟᱞᱚᱜ ᱠᱟᱱᱟ, ᱡᱟᱦᱟᱸ ᱨᱮᱫᱚ ᱱᱚᱣᱟᱴᱟᱜ ᱠᱚ ᱚᱞ ᱦᱚᱪᱚ ᱟᱠᱟᱫᱼᱟ, ᱚᱞᱪᱤᱠᱤ ᱵᱤᱨᱳᱫᱷᱤ ᱡᱟᱦᱟᱸᱭ ᱢᱮᱱᱟᱜ ᱟᱠᱟᱫ ᱠᱚᱣᱟ ᱦᱩᱞ ᱢᱟᱦᱟ ᱨᱮ ᱱᱩᱠᱩ ᱫᱚ ᱥᱮᱸᱫᱽᱨᱟ ᱠᱚᱯᱮ ᱢᱮᱱᱛᱮ ᱠᱚ ᱚᱞ ᱟᱠᱟᱫᱼᱟ᱾ ᱤᱱᱟᱹ ᱥᱟᱶᱛᱮ ᱡᱤᱥᱩ ᱵᱚᱸᱜᱟ ᱟᱨ ᱵᱟᱝᱢᱟ ᱱᱚᱰᱮ ᱴᱷᱟᱹᱣᱠᱟᱹ ᱚᱞ ᱟᱠᱟᱱᱟ ᱫᱚ ᱡᱤᱥᱩ ᱞᱟᱢᱴᱟ ᱵᱚᱸᱜᱟ ᱨᱮ ᱯᱟᱹᱛᱭᱟᱹᱣ ᱫᱚᱦᱚ ᱟᱠᱟᱫ ᱦᱚᱲ ᱠᱚ ᱞᱟᱜᱟ ᱠᱚᱯᱮ, ᱱᱚᱝᱠᱟ ᱚᱞ ᱟᱠᱟᱱᱟ᱾ ᱢᱮᱱᱫᱚ ᱱᱚᱣᱟ ᱯᱳᱥᱴᱚᱨ ᱱᱤᱛᱚᱝ ᱥᱳᱥᱟᱞ ᱢᱤᱰᱤᱭᱟ ᱨᱮ ᱫᱚᱢᱮ ᱠᱷᱚᱱ ᱫᱚᱢᱮ ᱵᱷᱟᱭᱨᱟᱞᱚᱜ ᱠᱟᱱᱟ ᱟᱨ ᱱᱚᱣᱟ ᱯᱳᱥᱴᱚᱨ ᱪᱮᱛᱟᱱ ᱨᱮ ᱥᱳᱥᱟᱞ ᱢᱤᱰᱤᱭᱟ ᱨᱮ ᱟᱹᱰᱤ ᱥᱚᱠᱛᱚ ᱪᱟᱨᱪᱟ ᱪᱟᱹᱞᱩ ᱟᱠᱟᱱᱟ᱾ ᱫᱚ ᱦᱩᱞ ᱢᱟᱦᱟ ᱨᱮ ᱪᱮᱫ ᱱᱩᱠᱩ ᱵᱚ ᱥᱮᱸᱫᱽᱨᱟ ᱠᱚᱣᱟ, ᱱᱚᱝᱠᱟᱱ ᱠᱟᱛᱷᱟ ᱱᱤᱛ ᱪᱟᱨᱪᱟ ᱧᱮᱞ ᱧᱟᱢᱚᱜ ᱠᱟᱱᱟ᱾ ᱱᱚᱣᱟ ᱠᱷᱚᱵᱚᱨ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱟᱹᱨᱩᱲ ᱮᱢᱚᱜ ᱯᱮ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾